ᱜᱚᱢᱠᱮ ᱠᱚ, ᱟᱹᱰᱤ ᱦᱟᱦᱟᱲᱟ ᱱᱟᱦᱟᱜ ᱢᱤᱫᱴᱮᱱ ᱯᱳᱥᱴᱟᱨ ᱤᱧ ᱧᱟᱢ ᱟᱠᱟᱫᱼᱟ, ᱟᱯᱮ ᱠᱚ ᱥᱟᱢᱟᱝ ᱨᱤᱧ ᱩᱫᱩᱜᱟ ᱱᱟᱦᱟᱜ᱾ ᱢᱟᱲᱟᱝ ᱟᱯᱮᱧ ᱞᱟᱹᱭ ᱟᱯᱮ ᱠᱟᱱᱟ ᱡᱮ ᱟᱢ ᱵᱟᱯᱞᱟ ᱠᱟᱛᱮ ᱵᱟᱹᱦᱩ ᱠᱩᱲᱤᱢ ᱟᱹᱜᱩ ᱠᱟᱫᱮᱭᱟ ᱚᱲᱟᱜ ᱛᱮ, ᱟᱨ ᱚᱱᱟ ᱥᱟᱥᱟᱝ ᱠᱤᱪᱨᱤᱡ ᱛᱮᱜᱮ ᱵᱟᱱᱟ ᱦᱚᱲ ᱢᱮᱱᱟᱜ ᱵᱮᱱᱟ, ᱟᱨ ᱤᱱᱟᱹ ᱥᱟᱥᱟᱝ ᱠᱤᱪᱨᱤᱡ ᱚᱠᱛᱮ ᱨᱮᱜᱮ ᱟᱨ ᱵᱷᱚᱡᱽ ᱫᱟᱠᱟ ᱚᱠᱛᱮ ᱨᱮᱜᱮ ᱯᱩᱞᱤᱥ ᱠᱚ ᱦᱮᱡ ᱮᱱᱟ, ᱟᱨ ᱰᱤᱡᱮ ᱠᱷᱟᱹᱛᱤᱨ ᱛᱮ ᱟᱢ ᱡᱟᱶᱟᱭ ᱠᱚᱲᱟ ᱥᱮ ᱟᱢ ᱡᱟᱶᱟᱭ ᱠᱚᱲᱟ ᱨᱮᱱ, ᱢᱟᱱᱮ ᱟᱡ ᱜᱚᱜᱚ ᱟᱡ ᱵᱟᱵᱟ ᱡᱮᱞ ᱠᱷᱟᱱᱟ, ᱛᱷᱟᱱᱟ ᱠᱚ ᱤᱫᱤ ᱠᱮᱫ ᱯᱮᱭᱟ ᱟᱨ ᱡᱮᱞ ᱠᱷᱟᱱᱟ ᱠᱚ ᱤᱫᱤ ᱠᱮᱫ ᱯᱮᱭᱟ᱾ ᱱᱚᱝᱠᱟ ᱡᱩᱫᱤ ᱟᱯᱮ ᱠᱚ ᱥᱟᱞᱟᱜ ᱛᱮ ᱦᱩᱭ ᱠᱚᱜᱼᱟ, ᱛᱟᱦᱚᱞᱮ ᱠᱷᱟᱱ ᱟᱯᱮ ᱪᱮᱫ ᱞᱮᱠᱟ ᱯᱮ ᱵᱩᱡᱷᱟᱹᱣ ᱠᱮᱭᱟ? ᱫᱮᱞᱟ ᱱᱟᱥᱮ ᱤᱧ ᱵᱟᱲᱟᱭ ᱦᱚᱪᱚᱭᱮᱫ ᱯᱮᱭᱟ ᱡᱮ ᱟᱵᱚ ᱵᱷᱟᱨᱚᱛ ᱫᱤᱥᱚᱢ ᱨᱮ ᱥᱮ ᱮᱴᱟᱜ ᱮᱴᱟᱜ ᱡᱟᱭᱜᱟ ᱨᱮ, ᱮᱴᱟᱜ ᱮᱴᱟᱜ ᱫᱤᱥᱚᱢ ᱨᱮᱦᱚᱸ ᱟᱹᱰᱤᱜᱟᱱ ᱡᱟᱭᱜᱟ ᱨᱮ, ᱟᱹᱰᱤᱜᱟᱱ ᱟᱛᱳ ᱨᱮ ᱡᱮ ᱰᱤᱡᱮ ᱠᱚ ᱵᱚᱱᱫᱚ ᱟᱠᱟᱫᱼᱟ᱾ ᱵᱟᱝᱢᱟ ᱱᱚᱣᱟ ᱰᱤᱡᱮ ᱠᱷᱟᱹᱛᱤᱨ ᱛᱮ ᱟᱵᱚᱣᱟᱜ ᱥᱟᱱᱛᱟᱲ ᱥᱚᱢᱟᱡᱽ ᱠᱚ, ᱥᱟᱝᱥᱠᱨᱤᱛᱤ ᱠᱚ, ᱮᱱᱮᱡ ᱥᱮᱨᱮᱧ ᱠᱚ, ᱛᱩᱢᱫᱟᱜ ᱴᱟᱢᱟᱠ ᱨᱩ ᱞᱮᱠᱟᱱ ᱪᱮᱫᱚᱜᱼᱟ, ᱱᱤᱭᱟᱹ ᱠᱚ ᱩᱯᱨᱩᱢ ᱪᱟᱵᱟᱜ ᱠᱟᱱᱟ ᱰᱤᱡᱮ ᱠᱷᱟᱹᱛᱤᱨ ᱛᱮ᱾ ᱥᱟᱹᱨᱤᱭᱟᱜ ᱠᱟᱛᱷᱟ ᱫᱚ ᱱᱚᱣᱟ ᱠᱟᱱᱟ ᱡᱮ ᱥᱟᱹᱨᱤᱜᱮ ᱰᱤᱡᱮ ᱠᱷᱟᱹᱛᱤᱨ ᱫᱚ ᱱᱚᱣᱟ ᱠᱚ ᱪᱟᱵᱟᱜ ᱠᱟᱱ ᱜᱮᱭᱟ ᱟᱨ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱹᱲᱤᱡᱚᱜ ᱠᱟᱱ ᱜᱮᱭᱟ᱾ ᱡᱟᱦᱟᱸ ᱡᱟᱦᱟᱸ ᱵᱟᱯᱞᱟ ᱚᱲᱟᱜ ᱨᱮᱜᱮ ᱰᱤᱡᱮ ᱠᱚ ᱟᱹᱜᱩ ᱟᱠᱟᱫᱟ, ᱚᱱᱟ ᱰᱤᱡᱮ ᱟᱹᱜᱩ ᱠᱷᱟᱹᱛᱤᱨ ᱛᱮ ᱵᱟᱨᱭᱟ ᱯᱨᱚᱵᱞᱮᱢ ᱫᱚ, ᱥᱚᱢᱚᱥᱥᱟ ᱫᱚ ᱧᱮᱞ ᱟᱠᱟᱱ ᱜᱮᱭᱟ᱾ ᱯᱨᱚᱛᱷᱚᱢ ᱫᱚ ᱢᱤᱫᱴᱮᱱ ᱡᱷᱟᱜᱽᱲᱟ ᱮᱦᱚᱵᱚᱜ ᱜᱮᱭᱟ ᱢᱩᱪᱟᱹᱫ ᱨᱮ, ᱟᱨ ᱵᱟᱝᱠᱷᱟᱱ ᱛᱟᱞᱟᱨᱮ ᱟᱠᱟ ᱡᱟᱦᱟᱸ ᱛᱤᱱ ᱨᱮᱜᱮ ᱢᱤᱫᱴᱮᱱ ᱡᱷᱟᱜᱽᱲᱟ ᱠᱚᱲᱟ ᱠᱩᱲᱤ ᱠᱚ ᱤᱫᱤ ᱠᱟᱛᱮ᱾ ᱡᱷᱟᱜᱽᱲᱟ ᱫᱚ ᱟᱨ ᱢᱤᱫᱴᱮᱱ ᱮᱠᱥᱴᱨᱟ᱾ ᱟᱨ ᱢᱤᱫᱴᱮᱱ ᱚᱱᱟ ᱚᱲᱟᱜ ᱨᱮ ᱡᱟᱦᱟᱸ ᱛᱤᱱᱟᱹᱜ ᱜᱮ ᱟᱢ ᱦᱤᱥᱟᱹᱵ ᱠᱟᱛᱮᱢ ᱫᱟᱠᱟ ᱩᱛᱩᱢ ᱵᱮᱱᱟᱣ ᱟᱠᱟᱫ, ᱟᱢ ᱜᱤᱰᱤ ᱪᱤᱢᱟᱹᱲᱟ ᱡᱟᱦᱟᱸᱭ ᱠᱚᱠᱚ ᱮᱢᱮᱫ ᱠᱟᱱ, ᱟᱛᱳ ᱨᱮᱱ ᱟᱢ ᱯᱮᱲᱟ ᱯᱩᱲᱥᱤ ᱡᱟᱦᱟᱸᱭ ᱱᱮᱣᱛᱟ ᱠᱟᱛᱮᱢ ᱟᱹᱜᱩ ᱟᱠᱟᱫ ᱠᱚ, ᱩᱱᱠᱩ ᱫᱚ ᱫᱟᱱ ᱯᱚᱱ ᱠᱚ ᱮᱢ ᱦᱚᱴᱚ ᱠᱟᱜᱼᱟ ᱡᱟᱦᱟᱸ ᱛᱤᱱᱟᱹᱜ ᱠᱚ ᱫᱟᱲᱮᱭᱟᱜ ᱤᱱᱟᱹᱜ ᱜᱟᱱ᱾ ᱢᱮᱱᱠᱷᱟᱱ ᱩᱱᱠᱩ ᱫᱚ ᱫᱟᱠᱟ ᱢᱩᱪᱟᱹᱫ ᱨᱮ ᱵᱟᱝ ᱠᱚ ᱧᱟᱢ ᱮᱫᱟ, ᱡᱤᱞ ᱵᱟᱝ ᱠᱚ ᱧᱟᱢ ᱮᱫᱟ, ᱥᱩᱠᱨᱤ ᱠᱷᱩᱴᱤ ᱵᱟᱝ ᱠᱚ ᱧᱟᱢ ᱮᱫᱟ, ᱩᱱᱠᱩ ᱫᱟᱹᱞ ᱫᱟᱠᱟ ᱟᱨ ᱥᱚᱵᱽᱡᱤ ᱛᱮ ᱡᱚᱢ ᱞᱟᱜᱟᱣ ᱟᱠᱚ ᱠᱟᱱᱟ᱾ ᱚᱠᱟ ᱫᱚ ᱫᱟᱠᱟ ᱪᱟᱵᱟ ᱩᱛᱟᱹᱨᱚᱜ ᱠᱟᱱᱟ, ᱮᱠᱥᱴᱨᱟ ᱨᱮᱦᱚᱸ ᱫᱟᱠᱟ ᱞᱟᱜᱟᱣ ᱟᱠᱚ ᱠᱟᱱᱟ᱾ ᱢᱤᱫᱴᱮᱱ ᱵᱟᱯᱞᱟ ᱚᱲᱟᱜ ᱨᱮ ᱡᱟᱦᱟᱸᱭ ᱜᱮ, ᱡᱟᱦᱟᱸᱭ ᱮᱨᱮᱧᱡᱽᱢᱮᱱᱴ ᱮᱫ ᱠᱟᱱ, ᱩᱱᱤ ᱟᱭᱟᱜ ᱦᱤᱥᱟᱹᱵ ᱠᱟᱛᱮ, ᱦᱤᱥᱟᱹᱵ ᱠᱷᱚᱱ ᱱᱟᱥᱮ ᱵᱟᱹᱲᱛᱤ ᱧᱚᱜ ᱮ ᱮᱨᱮᱧᱡᱽᱢᱮᱱᱴ ᱮᱫᱟ᱾ ᱢᱮᱱᱠᱷᱟᱱ ᱱᱚᱰᱮ ᱱᱩᱠᱩ ᱪᱷᱟᱹᱯᱨᱤ ᱟᱨ ᱪᱷᱟᱯᱨᱟ ᱠᱚᱠᱚ ᱦᱤᱡᱩᱜᱚᱜ ᱠᱟᱱᱟ, ᱱᱩᱠᱩ ᱪᱷᱟᱹᱯᱨᱤ ᱪᱷᱟᱯᱨᱟ ᱠᱚ ᱫᱟᱠᱟ ᱠᱚ ᱡᱚᱢ ᱪᱟᱵᱟᱭᱮᱫᱟ᱾ ᱢᱟᱱᱮ ᱥᱩᱠᱨᱤ ᱞᱮᱠᱟ, ᱢᱟᱱᱮ ᱵᱤᱱ ᱢᱟᱸᱜᱟᱣ ᱠᱟᱫᱮ, ᱵᱟᱝ ᱵᱟᱭ ᱢᱟᱸᱜᱟᱣ ᱠᱟᱫᱮ, ᱢᱮᱱᱠᱷᱟᱱ ᱩᱱᱤ ᱫᱚ ᱦᱤᱡᱩᱜᱼᱟ ᱟᱨ ᱡᱚᱢᱟ᱾ ᱛᱚ ᱱᱚᱣᱟ ᱢᱤᱫᱴᱮᱱ ᱯᱨᱚᱵᱞᱮᱢ ᱧᱮᱞ ᱧᱟᱢᱚᱜ ᱠᱟᱱᱟ, ᱚᱱᱟᱛᱮ ᱰᱤᱡᱮ ᱫᱚ ᱵᱚᱱᱫᱚ᱾ ᱟᱨ ᱱᱚᱝᱠᱟ ᱠᱷᱟᱹᱛᱤᱨ ᱛᱮᱜᱮ ᱡᱮ ᱱᱚᱣᱟ ᱯᱳᱥᱴᱟᱨ ᱨᱮ ᱡᱟᱦᱟᱸ ᱚᱞ ᱢᱮᱱᱟᱜᱼᱟ, ᱱᱚᱣᱟ ᱯᱳᱥᱴᱟᱨ ᱤᱧ ᱦᱚᱸᱧ ᱧᱟᱢ ᱟᱠᱟᱫᱼᱟ, ᱛᱤᱱᱟᱹᱜ ᱜᱟᱱ ᱡᱚᱛᱷᱟᱛᱟ, ᱛᱤᱱᱟᱹᱜ ᱜᱟᱱ ᱵᱟᱝ ᱡᱚᱛᱷᱟᱛᱟ, ᱤᱧ ᱦᱚᱸ ᱵᱟᱹᱧ ᱵᱟᱰᱟᱭᱟ᱾ ᱢᱮᱱᱠᱷᱟᱱ ᱡᱟᱦᱟᱸ ᱯᱳᱥᱴᱟᱨ ᱯᱷᱮᱥᱵᱩᱠ ᱨᱮ ᱤᱧ ᱧᱟᱢ ᱞᱮᱫᱟᱹᱧ, ᱚᱱᱟᱜᱤᱧ ᱞᱟᱹᱭ ᱟᱯᱮ ᱠᱟᱱᱟ᱾ ᱟᱯᱮ ᱚᱞ ᱢᱮᱱᱟᱜᱼᱟ ᱪᱮᱛᱟᱱ ᱨᱮ, ᱪᱮᱛᱟᱱ ᱨᱮ ᱚᱞ ᱢᱮᱱᱟᱜᱼᱟ, "ᱵᱟᱯᱞᱟ ᱚᱲᱟᱜ ᱨᱮ ᱰᱤᱡᱮ ᱵᱟᱡᱟᱣ ᱠᱷᱟᱹᱛᱤᱨ ᱡᱮᱞ ᱟᱨ ᱵᱚᱱᱫᱚᱭᱮᱱᱟᱭ᱾" ᱟᱹᱰᱤ ᱱᱟᱯᱟᱭ ᱠᱟᱛᱷᱟ᱾ ᱞᱟᱛᱟᱨ ᱨᱮ ᱚᱞ ᱢᱮᱱᱟᱜᱼᱟ, "ᱥᱟᱱᱛᱟᱞ ᱥᱚᱢᱟᱡᱽ ᱥᱚᱝᱥᱠᱨᱤᱛᱤ ᱰᱤᱡᱮ ᱛᱮ ᱵᱟᱹᱲᱤᱡᱚᱜ ᱠᱟᱱᱟ᱾" ᱥᱟᱹᱨᱤᱜᱮ ᱵᱟᱹᱲᱤᱡᱚᱜ ᱠᱟᱱᱟ᱾ ᱟᱨ ᱱᱚᱣᱟ ᱦᱚᱸᱵᱚᱱ ᱧᱮᱞᱟ ᱡᱮ ᱱᱤᱛᱚᱜ ᱱᱤᱭᱟᱹ ᱥᱮᱨᱢᱟ ᱯᱟᱡᱷᱮᱲ ᱟᱹᱰᱤ ᱟᱸᱴ ᱴᱨᱮᱱᱰᱤᱝ ᱨᱮ ᱢᱮᱱᱟᱜᱼᱟ᱾ ᱱᱤᱭᱟᱹ ᱵᱟᱯᱞᱟ ᱥᱤᱡᱤᱱ ᱨᱮᱭᱟᱜ ᱡᱚᱛᱚ ᱥᱮᱨᱢᱟ ᱨᱮᱜᱮ ᱧᱮᱞ ᱟᱠᱟᱱᱟ ᱡᱮ ᱡᱟᱦᱟᱸᱴᱟᱜ ᱵᱟᱝ ᱡᱟᱦᱟᱸᱴᱟᱜ ᱢᱤᱫᱴᱮᱱ ᱴᱨᱮᱱᱰᱤᱝ ᱨᱮ ᱛᱟᱦᱮᱱᱟ᱾ ᱱᱤᱭᱟᱹ ᱵᱟᱨ ᱫᱚ ᱯᱟᱡᱷᱮᱲ ᱴᱨᱮᱱᱰᱤᱝ ᱨᱮ ᱢᱮᱱᱟᱜᱼᱟ᱾ ᱛᱚ ᱱᱚᱣᱟ ᱯᱟᱡᱷᱮᱲ ᱡᱮ ᱴᱨᱮᱱᱰᱤᱝ ᱨᱮ ᱢᱮᱱᱟᱜᱼᱟ, ᱵᱷᱟᱭᱨᱟᱞᱚᱜ ᱠᱟᱱᱟ ᱟᱹᱰᱤ ᱟᱸᱴ, ᱱᱚᱣᱟ ᱠᱷᱚᱱ ᱵᱚᱱ ᱢᱮᱱ ᱫᱟᱲᱮᱭᱟᱜᱼᱟ ᱱᱚᱣᱟ ᱡᱮ ᱱᱚᱜᱼᱚᱭ ᱱᱤᱡᱮᱨ ᱛᱮ ᱨᱩ, ᱱᱤᱡᱮᱨ ᱛᱮ ᱥᱮᱨᱮᱧ ᱟᱨ ᱮᱱᱮᱡ, ᱟᱨ ᱚᱱᱟ ᱨᱩ ᱮᱱᱮᱡ ᱛᱟᱞᱟᱨᱮ ᱯᱟᱡᱷᱮᱲ ᱵᱟᱝ ᱛᱟᱦᱮᱱ ᱠᱷᱟᱱ ᱚᱱᱟ ᱥᱮᱨᱮᱧ ᱨᱮᱭᱟᱜ ᱢᱟᱱᱮ ᱜᱮ ᱵᱟᱝ ᱩᱰᱩᱠᱚᱜᱼᱟ, ᱨᱟᱹᱥᱠᱟᱹ ᱜᱮ ᱵᱟᱝ ᱩᱰᱩᱠᱚᱜᱼᱟ᱾ ᱚᱱᱮ ᱠᱚ ᱢᱮᱱᱟ, ᱥᱮᱨᱮᱧ ᱨᱮ ᱡᱩᱫᱤ ᱨᱚᱥ ᱛᱟᱦᱮᱱᱟ, ᱛᱟᱦᱞᱮ ᱚᱱᱟ ᱥᱮᱨᱮᱧ ᱨᱮᱭᱟᱜ ᱨᱚᱥ ᱨᱚᱰᱚᱡ ᱞᱟᱹᱜᱤᱫ ᱫᱚ ᱯᱟᱡᱷᱮᱲ ᱞᱟᱜᱟᱜᱼᱟ ᱟᱨ ᱥᱚᱜᱚᱭ ᱠᱚᱲᱟ ᱞᱟᱜᱟᱜᱼᱟ᱾ ᱮᱱᱠᱷᱟᱱ ᱚᱱᱟ ᱢᱟᱰᱣᱟ ᱞᱟᱛᱟᱨ ᱡᱟᱠ ᱡᱚᱢᱚᱠ ᱛᱮᱭᱟᱨᱚᱜᱼᱟ ᱟᱨ ᱥᱮᱨᱮᱧ ᱨᱮᱭᱟᱜ ᱚᱱᱟ ᱨᱚᱥ ᱚᱱᱟ ᱨᱚᱰᱚᱡᱚᱜᱼᱟ᱾ ᱟᱨ ᱨᱚᱥ ᱵᱟᱝ ᱨᱚᱰᱚᱡ ᱞᱮᱱᱠᱷᱟᱱ ᱨᱚᱥ ᱨᱮᱭᱟᱜ ᱥᱤᱵᱤᱞ ᱪᱤᱠᱟᱹᱛᱮ ᱵᱩᱡᱷᱟᱹᱜᱼᱟ? ᱚᱱᱟ ᱠᱟᱱ ᱜᱮᱭᱟ ᱯᱟᱡᱷᱮᱲ᱾ ᱮᱱᱠᱷᱟᱱ ᱱᱚᱣᱟ ᱯᱟᱡᱷᱮᱲ ᱡᱮ ᱵᱷᱟᱭᱨᱟᱞᱚᱜ ᱠᱟᱱ, ᱱᱤᱱᱟᱹᱜ ᱛᱮ ᱵᱟᱰᱟᱭᱚᱜ ᱠᱟᱱᱟ ᱡᱮ ᱱᱤᱛᱚᱜ ᱠᱚᱲᱟ ᱠᱚ ᱟᱨ ᱪᱷᱟᱹᱯᱨᱤ ᱫᱚ ᱵᱟᱝ ᱠᱚ ᱠᱩᱥᱤᱭᱟᱜ ᱠᱟᱱᱟ, ᱟᱨ ᱪᱷᱟᱹᱯᱨᱤ ᱠᱚᱲᱟ ᱜᱤᱫᱽᱨᱟᱹ ᱫᱚ ᱵᱟᱝ ᱠᱚ ᱡᱚᱱᱚᱢᱮᱫ ᱠᱚᱣᱟ ᱮᱸᱜᱟᱛ ᱟᱯᱟᱛ ᱦᱚᱸ, ᱟᱨ ᱪᱷᱟᱹᱯᱨᱤ ᱠᱩᱲᱤ ᱜᱤᱫᱽᱨᱟᱹ ᱦᱚᱸ ᱵᱟᱝ ᱠᱚ ᱡᱚᱱᱚᱢᱮᱫ ᱠᱚᱣᱟ ᱮᱸᱜᱟᱛ ᱟᱯᱟᱛ ᱦᱚᱸ᱾ ᱚᱠᱚᱭ ᱠᱩᱲᱤ ᱜᱤᱫᱽᱨᱟᱹ ᱰᱤᱡᱮᱭ ᱠᱩᱥᱤᱭᱟᱜᱼᱟ, ᱩᱱᱤ ᱫᱚ ᱢᱮᱱ ᱢᱮ, "ᱵᱟᱹᱵᱩ, ᱟᱢᱟᱜ ᱚᱲᱟᱜ ᱨᱮᱫᱚ ᱰᱤᱡᱮ ᱵᱟᱡᱟᱣ ᱩᱛᱟᱹᱨᱟ, ᱦᱚᱧᱦᱟᱨ ᱦᱟᱱᱦᱟᱨ ᱛᱮ ᱟᱫᱚ᱾" ᱛᱚ ᱢᱟ ᱮᱱᱠᱷᱟᱱ ᱚᱱᱠᱟ ᱰᱤᱡᱮ ᱟᱨ ᱪᱷᱟᱹᱯᱨᱤ ᱠᱩᱲᱤ ᱫᱚ ᱟᱞᱚᱯᱮ ᱠᱤᱨᱤᱧ ᱠᱚᱣᱟ, ᱟᱨ ᱵᱟᱝᱠᱷᱟᱱ ᱟᱯᱮ ᱚᱲᱟᱜ ᱨᱮ ᱥᱮᱱ ᱠᱟᱛᱮ ᱰᱤᱡᱮ ᱜᱮᱠᱚ ᱵᱟᱡᱟᱣᱟ ᱥᱮᱛᱟᱜ ᱟᱹᱭᱩᱵ, ᱛᱷᱟᱹᱨᱤ ᱵᱟᱹᱴᱤ ᱥᱟᱰᱮᱭᱟ᱾ ᱵᱟᱠᱚ ᱢᱮᱱ ᱠᱟᱣᱫᱟ, ᱤᱥᱟᱨᱟ ᱦᱤ ᱠᱟᱯᱷᱤ ᱦᱮ, ᱵᱩᱡᱷᱟᱹᱣ ᱦᱚᱲ ᱞᱟᱹᱜᱤᱫ ᱫᱚ᱾ ᱛᱚ ᱢᱟ ᱮᱱᱠᱷᱟᱱ ᱱᱤᱭᱟᱹ ᱵᱷᱤᱰᱤᱭᱳ ᱰᱷᱮᱨ ᱠᱷᱚᱱ ᱥᱮᱭᱟᱨ ᱛᱟᱵᱚ ᱯᱮ, ᱵᱟᱲᱟᱭ ᱦᱚᱪᱚ ᱠᱚ ᱛᱟᱵᱚ ᱯᱮ᱾ ᱤᱧ ᱜᱮ ᱵᱷᱤᱢ ᱥᱚᱨᱮᱱ᱾